ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱫᱤᱥᱚᱢ ᱨᱮᱱᱟᱜ ᱥᱟᱢᱟᱱᱱᱚ ᱜᱮᱭᱟᱱ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱵᱷᱟᱨᱚᱛᱤᱭᱚ ᱜᱚᱱᱨᱟᱡᱽ ᱨᱮᱱ ᱯᱳᱭᱞᱳ ᱥᱚᱵᱷᱟᱯᱚᱛᱤ ᱚᱠᱚᱭ ᱛᱟᱦᱮᱸ ᱠᱟᱱᱟ? ᱛᱮᱞᱟ, ᱰᱚᱠᱴᱚᱨ ᱡᱟᱠᱤᱨ ᱦᱩᱥᱮᱱ᱾ 2 ᱱᱚᱢᱵᱚᱨ ᱠᱩᱠᱞᱤ, ᱵᱷᱟᱨᱚᱛ ᱨᱮᱱ ᱯᱳᱭᱞᱳ ᱵᱨᱤᱴᱤᱥ ᱜᱚᱵᱷᱚᱨᱱᱚᱨ ᱡᱮᱱᱟᱨᱮᱞ ᱚᱠᱚᱭ ᱛᱟᱦᱮᱸ ᱠᱟᱱᱟ? ᱛᱮᱞᱟ, ᱣᱟᱨᱮᱱ ᱦᱮᱥᱴᱤᱝ᱾ 3 ᱱᱚᱢᱵᱚᱨ ᱠᱩᱠᱞᱤ, ᱵᱷᱟᱨᱚᱛ ᱨᱮ ᱯᱳᱭᱞᱳ ᱫᱷᱟᱣ ᱚᱠᱚᱭ ᱦᱚᱛᱮᱛᱮ ᱠᱨᱤᱠᱮᱴ ᱠᱷᱮᱞᱟ ᱦᱩᱭ ᱞᱮᱱᱟ? ᱛᱮᱞᱟ, ᱤᱝᱨᱮᱡᱽ ᱦᱚᱛᱮᱛᱮ 1933 ᱨᱮ᱾ 4 ᱱᱚᱢᱵᱚᱨ ᱠᱩᱠᱞᱤ, ᱫᱤᱞᱞᱤ ᱨᱮᱱᱟᱜ ᱞᱟᱞ ᱠᱤᱞᱟ ᱚᱠᱚᱭ ᱵᱮᱱᱟᱣ ᱟᱠᱟᱫᱟ? ᱛᱮᱞᱟ, ᱥᱟᱦᱡᱟᱦᱟᱸ᱾ 5 ᱱᱚᱢᱵᱚᱨ ᱠᱩᱠᱞᱤ, ᱵᱷᱟᱨᱚᱛ ᱨᱮ ᱥᱚᱱᱟ ᱚᱠᱟᱨᱮ ᱧᱟᱢᱚᱜ ᱠᱟᱱᱟ? ᱛᱮᱞᱟ, ᱠᱚᱨᱱᱟᱴᱚᱠ ᱯᱚᱱᱚᱛ ᱨᱮ᱾ 6 ᱱᱚᱢᱵᱚᱨ ᱠᱩᱠᱞᱤ, ᱰᱚᱠᱴᱚᱨ ᱵᱷᱤᱢᱨᱟᱣ ᱟᱢᱵᱮᱫᱠᱚᱨ ᱚᱠᱟᱨᱮᱭ ᱡᱟᱱᱟᱢ ᱞᱮᱱᱟ? ᱛᱮᱞᱟ, ᱢᱟᱦᱩ, ᱢᱚᱫᱽᱫᱷᱚ ᱯᱨᱚᱫᱮᱥ᱾ 7 ᱱᱚᱢᱵᱚᱨ ᱠᱩᱠᱞᱤ, ᱵᱷᱟᱨᱚᱛ ᱨᱮ ᱛᱤᱱᱟᱹᱜ ᱨᱟᱡᱽ ᱟᱨ ᱠᱮᱱᱫᱨᱚ ᱥᱟᱥᱤᱛ ᱯᱨᱚᱫᱮᱥ ᱢᱮᱱᱟᱜᱼᱟ? ᱛᱮᱞᱟ, 28 ᱨᱟᱡᱽ ᱟᱨ 8 ᱠᱮᱱᱫᱨᱚ ᱥᱟᱥᱤᱛ ᱯᱨᱚᱫᱮᱥ᱾ 8 ᱱᱚᱢᱵᱚᱨ ᱠᱩᱠᱞᱤ, ᱥᱨᱤᱢᱚᱛᱤ ᱤᱱᱫᱤᱨᱟ ᱜᱟᱱᱫᱷᱤ ᱜᱚᱡ ᱠᱷᱚᱵᱚᱨ ᱪᱮᱫ ᱨᱮᱰᱤᱭᱳ ᱨᱮᱭ ᱠᱷᱚᱵᱚᱨ ᱞᱟᱦᱟ ᱞᱮᱫᱟ? ᱛᱮᱞᱟ, BBC London ᱨᱮ᱾ 9 ᱱᱚᱢᱵᱚᱨ ᱠᱩᱠᱞᱤ, ᱡᱟᱞᱤᱭᱟᱱᱣᱟᱞᱟ ᱵᱟᱜᱽ ᱠᱟᱱᱰ ᱨᱮ ᱜᱩᱞᱤ ᱪᱟᱞᱟᱣ ᱨᱮᱭᱟᱜ ᱟᱫᱮᱥ ᱚᱠᱚᱭ ᱮᱢ ᱞᱮᱫᱟ? ᱛᱮᱞᱟ, ᱡᱮᱱᱟᱨᱮᱞ ᱰᱟᱭᱟᱨ᱾ 10 ᱱᱚᱢᱵᱚᱨ ᱠᱩᱠᱞᱤ, ᱵᱷᱟᱨᱚᱛ ᱨᱮᱭᱟᱜ ᱥᱚᱝᱵᱤᱫᱷᱟᱱ ᱵᱮᱱᱟᱣ ᱨᱮ ᱛᱤᱱᱟᱹᱜ ᱥᱚᱢᱚᱭ ᱞᱟᱜᱟᱣ ᱞᱮᱱᱟ? ᱛᱮᱞᱟ, 2 ᱥᱟᱞ 11 ᱢᱟᱹᱦᱱᱟᱹ 18 ᱫᱤᱱ᱾ 11 ᱱᱚᱢᱵᱚᱨ ᱠᱩᱠᱞᱤ, ᱵᱷᱟᱨᱚᱛ ᱨᱮᱱ ᱨᱟᱥᱴᱨᱚᱯᱚᱛᱤ ᱪᱩᱱᱟᱣ ᱚᱠᱚᱭ ᱦᱚᱛᱮᱛᱮ ᱦᱩᱭᱩᱜ ᱠᱟᱱᱟ? ᱛᱮᱞᱟ, ᱱᱤᱨᱵᱟᱪᱚᱱ ᱢᱚᱱᱰᱚᱞ ᱦᱚᱛᱮᱛᱮ᱾ 12 ᱱᱚᱢᱵᱚᱨ ᱠᱩᱠᱞᱤ, ᱵᱷᱟᱨᱚᱛ ᱨᱮ ᱯᱚᱧᱪᱟᱭᱚᱛᱤ ᱨᱟᱡᱽ ᱚᱠᱟ ᱯᱚᱱᱚᱛ ᱨᱮ ᱞᱟᱹᱜᱩ ᱞᱟᱦᱟ ᱞᱮᱱᱟ? ᱛᱮᱞᱟ, ᱢᱚᱦᱟᱨᱟᱥᱴᱨᱚ ᱟᱨ ᱨᱟᱡᱚᱥᱛᱷᱟᱱ᱾ 13 ᱱᱚᱢᱵᱚᱨ ᱠᱩᱠᱞᱤ, ᱨᱟᱥᱴᱨᱚᱯᱚᱛᱤ ᱵᱟᱪᱷᱚᱱ ᱨᱮ ᱩᱢᱮᱨ ᱛᱤᱱᱟᱹᱜ ᱛᱟᱦᱮᱱ ᱫᱚᱨᱠᱟᱨ? ᱛᱮᱞᱟ, 35 ᱥᱟᱞ ᱠᱷᱚᱱ ᱵᱟᱹᱲᱛᱤ᱾ 14 ᱱᱚᱢᱵᱚᱨ ᱠᱩᱠᱞᱤ, ᱵᱷᱟᱨᱚᱛ ᱨᱮ ᱰᱟᱠ ᱥᱮᱣᱟ ᱛᱤᱥ ᱠᱷᱚᱱ ᱮᱛᱚᱦᱚᱵ ᱠᱟᱱᱟ? ᱛᱮᱞᱟ, 1837 ᱠᱷᱚᱱ᱾ 15 ᱱᱚᱢᱵᱚᱨ ᱠᱩᱠᱞᱤ, ᱵᱷᱟᱨᱚᱛ ᱨᱮ ᱨᱚᱵᱤᱵᱟᱨ ᱪᱷᱩᱴᱤ ᱛᱤᱥ ᱠᱷᱚᱱ ᱮᱦᱚᱵ ᱟᱠᱟᱱᱟ? ᱛᱮᱞᱟ, 1843 ᱠᱷᱚᱱ᱾ 16 ᱱᱚᱢᱵᱚᱨ ᱠᱩᱠᱞᱤ, ᱵᱷᱟᱨᱚᱛ ᱨᱮ ᱥᱟᱱᱟᱢ ᱠᱷᱚᱱ ᱞᱟᱦᱟ ᱯᱷᱤᱞᱢ ᱛᱤᱥ ᱠᱚ ᱵᱮᱱᱟᱣ ᱞᱮᱫᱟ? ᱛᱮᱞᱟ, 7 ᱡᱩᱞᱟᱭ 1896, ᱵᱳᱢᱵᱟᱭ ᱨᱮ᱾ 17 ᱱᱚᱢᱵᱚᱨ ᱠᱩᱠᱞᱤ, ᱯᱩᱭᱞᱩ ᱵᱷᱟᱨᱚᱛᱤᱭᱚ ᱯᱷᱤᱞᱢ ᱫᱚ ᱪᱮᱫ ᱛᱟᱦᱮᱸ ᱠᱟᱱᱟ? ᱛᱮᱞᱟ, ᱨᱟᱡᱟ ᱦᱚᱨᱤᱥᱪᱚᱱᱫᱨᱚ, 1913 ᱨᱮ᱾ 18 ᱱᱚᱢᱵᱚᱨ ᱠᱩᱠᱞᱤ, ᱵᱷᱟᱨᱚᱛ ᱨᱮ ᱯᱩᱭᱞᱩ ᱟᱲᱟᱝ ᱯᱷᱤᱞᱢ ᱫᱚ ᱪᱮᱫ ᱛᱟᱦᱮᱸ ᱠᱟᱱᱟ? ᱛᱮᱞᱟ, ᱟᱞᱚᱢ ᱟᱨᱟ, 1931᱾ 19 ᱱᱚᱢᱵᱚᱨ ᱠᱩᱠᱞᱤ, ᱵᱷᱟᱨᱚᱛ ᱨᱮ ᱚᱠᱟᱴᱟᱝ ᱯᱷᱤᱞᱢ ᱰᱷᱮᱨ ᱫᱤᱱ ᱦᱟᱹᱵᱤᱡ ᱪᱟᱞᱟᱣ ᱞᱮᱱᱟ? ᱛᱮᱞᱟ, ᱥᱳᱞᱮ, ᱢᱤᱱᱟᱨᱣᱟ ᱴᱚᱠᱤᱡ, ᱵᱳᱢᱵᱟᱭ᱾ 20 ᱱᱚᱢᱵᱚᱨ ᱠᱩᱠᱞᱤ, ᱯᱩᱭᱞᱩ ᱥᱟᱱᱛᱷᱟᱞᱤ ᱯᱷᱤᱞᱢ ᱫᱚ ᱪᱮᱫ ᱛᱟᱦᱮᱸ ᱠᱟᱱᱟ? ᱛᱮᱞᱟ, ᱵᱟᱦᱟ᱾